ᱟᱹᱲᱟᱹ ᱠᱚ ᱨᱮᱭᱟᱜ ᱯᱟᱹᱨᱤᱥ ᱧᱩᱛᱩᱢ᱾ ᱟᱹᱲᱟᱹ ᱠᱚ ᱨᱮᱭᱟᱜ ᱯᱟᱹᱨᱤᱥ ᱧᱩᱛᱩᱢ ᱫᱚ ᱛᱤᱱᱟᱹᱜᱼᱟ? ᱟᱨᱮ ᱜᱚᱴᱟᱝᱟ᱾ ᱟᱨᱮ ᱜᱚᱴᱟᱝᱟ᱾ ᱟᱹᱲᱟᱹ ᱠᱚ ᱨᱮᱭᱟᱜ ᱯᱟᱹᱨᱤᱥ ᱧᱩᱛᱩᱢ ᱫᱚ ᱟᱨᱮ ᱜᱚᱴᱟᱝᱟ᱾ ᱟᱹᱲᱟᱹ ᱠᱚ ᱨᱮᱭᱟᱜ ᱯᱟᱹᱨᱤᱥ ᱧᱩᱛᱩᱢ ᱫᱚ ᱟᱨᱮ ᱜᱚᱴᱟᱝ, ᱦᱮᱸ᱾ ᱧᱩᱱᱩᱢ ᱯᱟᱹᱨᱤᱥ᱾ ᱧᱩᱱᱩᱢ ᱯᱟᱹᱨᱤᱥ᱾ ᱩᱧ, ᱩ, ᱩᱱ, ᱩ, ᱩᱢ, ᱧᱩᱱᱩᱢ᱾ ᱩᱧ, ᱩ, ᱩᱱ, ᱩ, ᱩᱢ, ᱧᱩᱱᱩᱢ᱾ ᱩᱧᱩᱢ᱾ ᱩᱧᱩᱢ᱾ ᱩ, ᱩᱧ, ᱩ, ᱩᱢ, ᱩᱧᱩᱢ᱾ ᱩ, ᱩᱧ, ᱩ, ᱩᱢ, ᱩᱧᱩᱢ᱾ ᱠᱟᱱᱣᱟ᱾ ᱠᱟᱱᱣᱟ᱾ ᱟᱠ, ᱟ, ᱟᱱ, ᱟᱣ, ᱟ, ᱠᱟᱱᱣᱟ᱾ ᱟᱠ, ᱟ, ᱟᱱ, ᱟᱣ, ᱟ, ᱠᱟᱱᱣᱟ᱾ ᱜᱩᱱᱩᱱ᱾ ᱜᱩᱱᱩᱱ᱾ ᱩᱜ, ᱩ, ᱩᱱ, ᱩ, ᱩᱱ, ᱜᱩᱱᱩᱱ᱾ ᱩᱜ, ᱩ, ᱩᱱ, ᱩ, ᱩᱱ, ᱜᱩᱱᱩᱱ᱾ ᱛᱚᱱᱚᱲ᱾ ᱛᱚᱱᱚᱲ᱾ ᱚᱛ, ᱚ, ᱚᱱ, ᱚ, ᱚᱲ, ᱛᱚᱱᱚᱲ᱾ ᱚᱛ, ᱚ, ᱚᱱ, ᱚ, ᱚᱲ, ᱛᱚᱱᱚᱲ᱾ ᱛᱚᱱᱚᱝ᱾ ᱛᱚᱱᱚᱝ᱾ ᱚᱛ, ᱚ, ᱚᱱ, ᱚ, ᱚᱝ, ᱛᱚᱱᱚᱝ᱾ ᱚᱛ, ᱚ, ᱚᱱ, ᱚ, ᱚᱝ, ᱛᱚᱱᱚᱝ᱾ ᱜᱟᱹᱱᱟᱹᱛ᱾ ᱜᱟᱹᱱᱟᱹᱛ᱾ ᱟᱹᱜ, ᱟᱹ, ᱟᱹᱱ, ᱟᱹ, ᱟᱹᱴ, ᱜᱟᱹᱱᱟᱹᱛ᱾ ᱟᱹᱜ, ᱟᱹ, ᱟᱹᱱ, ᱟᱹ, ᱟᱹᱴ, ᱜᱟᱹᱱᱟᱹᱛ᱾ ᱦᱟᱱᱟᱣ᱾ ᱦᱟᱱᱟᱣ᱾ ᱟᱦ, ᱟ, ᱟᱱ, ᱟ, ᱟᱣ, ᱦᱟᱱᱟᱣ᱾ ᱟᱦ, ᱟ, ᱟᱱ, ᱟ, ᱟᱣ, ᱦᱟᱱᱟᱣ᱾ ᱟᱨ ᱟᱨᱮ ᱨᱮᱫᱚ ᱡᱮᱱᱮᱛ᱾ ᱡᱮᱱᱮᱛ᱾ ᱮᱡ, ᱮ, ᱮᱱ, ᱮ, ᱮᱛ, ᱡᱮᱱᱮᱛ᱾ ᱮᱡ, ᱮ, ᱮᱱ, ᱮ, ᱮᱛ, ᱡᱮᱱᱮᱛ᱾ ᱮᱡ, ᱮ, ᱮᱡ, ᱮ, ᱮᱱ, ᱮ, ᱮᱱ, ᱮ, ᱮᱛ, ᱮᱛ, ᱡᱮᱱᱮᱛ᱾ ᱡᱮᱱᱮᱛ᱾ ᱟᱨᱮ ᱜᱚᱴᱟᱝ ᱟᱠᱚ, ᱦᱮᱸ? ᱟᱹᱲᱟᱹ ᱠᱚ ᱨᱮᱭᱟᱜ ᱯᱟᱹᱨᱤᱥ ᱧᱩᱛᱩᱢ ᱫᱚ ᱛᱤᱱᱟᱹᱜᱼᱟ? ᱟᱨᱮ ᱜᱚᱴᱟᱝᱟ᱾ ᱟᱨᱮ ᱜᱚᱴᱟᱝ ᱜᱮ᱾ ᱧᱩᱱᱩᱢ᱾ ᱧᱩᱱᱩᱢ᱾ ᱧᱩᱱᱩᱢ ᱯᱟᱹᱨᱤᱥ ᱫᱚ ᱤᱝᱞᱤᱥ ᱛᱮ ᱪᱮᱫ ᱠᱚ ᱞᱟᱹᱭᱟ? ᱱᱟᱣᱩᱱ᱾ ᱱᱟᱣᱩᱱ᱾ ᱩᱧᱩᱢ᱾ ᱩᱧᱩᱢ᱾ ᱯᱨᱚᱱᱟᱣᱩᱱ᱾ ᱯᱨᱚᱱᱟᱣᱩᱱ᱾ ᱠᱟᱱᱣᱟ᱾ ᱠᱟᱱᱣᱟ᱾ ᱵᱷᱟᱨᱵ᱾ ᱵᱷᱟᱨᱵ᱾ ᱜᱩᱱᱩᱱ᱾ ᱜᱩᱱᱩᱱ᱾ ᱮᱰᱡᱮᱠᱴᱤᱵᱷ᱾ ᱮᱰᱡᱮᱠᱴᱤᱵᱷ᱾ ᱛᱚᱱᱚᱲ᱾ ᱛᱚᱱᱚᱲ᱾ ᱮᱰᱵᱷᱟᱨᱵ᱾ ᱮᱰᱵᱷᱟᱨᱵ᱾ ᱛᱚᱱᱚᱝ᱾ ᱛᱚᱱᱚᱝ᱾ ᱠᱚᱱᱡᱚᱠᱥᱚᱱ᱾ ᱠᱚᱱᱡᱚᱠᱥᱚᱱ᱾ ᱜᱟᱹᱱᱟᱹᱛ᱾ ᱜᱟᱹᱱᱟᱹᱛ᱾ ᱯᱨᱮᱯᱚᱡᱤᱥᱚᱱ᱾ ᱯᱨᱮᱯᱚᱡᱤᱥᱚᱱ᱾ ᱦᱟᱱᱟᱣ᱾ ᱦᱟᱱᱟᱣ᱾ ᱤᱱᱴᱟᱨᱡᱮᱠᱥᱚᱱ᱾ ᱤᱱᱴᱟᱨᱡᱮᱠᱥᱚᱱ᱾ ᱟᱨ ᱟᱵᱚ ᱥᱟᱱᱛᱟᱲ ᱫᱚ ᱟᱨ ᱢᱤᱫᱴᱟᱝ ᱢᱮᱱᱟᱜᱼᱟ, ᱡᱮᱱᱮᱛ᱾ ᱡᱮᱱᱮᱛ᱾ HANAT, ᱡᱮᱱᱮᱛ᱾ HANAT᱾ ᱦᱮᱸ? ᱧᱩᱱᱩᱢ ᱫᱚ ᱡᱟᱦᱟᱸ ᱧᱩᱛᱩᱢ᱾ ᱧᱩᱛᱩᱢ᱾ ᱦᱮᱸ? ᱧᱮᱞᱚᱜᱟ, ᱵᱟᱝ ᱧᱮᱞᱚᱜᱟ, ᱱᱚᱣᱟ ᱫᱷᱟᱹᱨᱛᱤ ᱨᱮ ᱡᱟᱦᱟᱸ ᱜᱮ ᱧᱮᱞᱚᱜᱟ, ᱵᱟᱝ ᱧᱮᱞᱚᱜᱟ, ᱡᱚᱛᱚ ᱜᱮ ᱦᱚᱲ ᱧᱩᱛᱩᱢ ᱠᱚ ᱮᱢ ᱠᱟᱣᱫᱟ, ᱦᱮᱸ? ᱚᱱᱟ ᱠᱚᱜᱮ ᱡᱚᱛᱚ ᱱᱟᱣᱩᱱ ᱠᱟᱱᱟ᱾ ᱟᱨ ᱩᱧᱩᱢ ᱫᱚ ᱯᱨᱚᱱᱟᱣᱩᱱ, ᱡᱟᱦᱟᱸ ᱧᱩᱛᱩᱢ ᱵᱟᱫᱟᱞ ᱛᱮ, ᱤᱧ, ᱟᱢ, ᱩᱱᱤ, ᱦᱟᱹᱱᱤ, ᱦᱮᱸ, ᱦᱟᱱᱟ, ᱱᱟᱣᱟ, ᱚᱱᱟ ᱠᱚᱫᱚ ᱩᱧᱩᱢ ᱠᱟᱱᱟ᱾ ᱧᱩᱛᱩᱢ ᱵᱟᱫᱟᱞ ᱛᱮ ᱡᱟᱦᱟᱸ ᱞᱟᱹᱭᱚᱜᱚᱜᱼᱟ, ᱚᱱᱟ ᱫᱚ ᱩᱧᱩᱢ, ᱯᱨᱚᱱᱟᱣᱩᱱ᱾ ᱦᱮᱸ, ᱦᱤ, ᱥᱤ, ᱫᱮ, ᱚᱱᱟ ᱠᱚ, ᱦᱮᱸ᱾ ᱠᱟᱱᱣᱟ, ᱠᱟᱱᱣᱟ ᱫᱚ ᱠᱟᱹᱢᱤ, ᱵᱷᱟᱨᱵ᱾ ᱦᱮᱸ, ᱨᱟᱱ, ᱜᱳ, ᱥᱤᱴ, ᱥᱯᱤᱠ᱾ ᱪᱮᱫ ᱠᱚ ᱵᱤᱱ? ᱦᱮᱸ, ᱥᱩᱭᱢᱤᱝ, ᱨᱟᱭᱤᱴ᱾ ᱦᱮᱸ, ᱢᱟᱜ, ᱜᱚᱜ, ᱫᱟᱹᱲ, ᱫᱚᱱ, ᱫᱩᱲᱩᱵ, ᱛᱤᱸᱜᱩᱱ, ᱚᱞ, ᱯᱟᱲᱦᱟᱣ, ᱚᱱᱟ ᱠᱚ ᱪᱮᱫ ᱠᱟᱱᱟ? ᱠᱟᱹᱢᱤ᱾ ᱚᱱᱟᱜᱮ ᱠᱟᱱᱣᱟ᱾ ᱤᱝᱞᱤᱥ ᱛᱮᱫᱚ ᱵᱷᱟᱨᱵ᱾